ᱥᱟᱹᱜᱩᱱ ᱡᱚᱦᱟᱨ ᱜᱟᱛᱮ ᱠᱚ, ᱛᱤᱦᱤᱧ ᱫᱚ ᱟᱨᱦᱚᱸ ᱢᱤᱫᱴᱮᱡ ᱨᱟᱹᱥᱩᱱ ᱨᱮᱱᱟᱜ ᱟᱪᱟᱨ ᱨᱮᱥᱤᱯᱤ ᱟᱹᱜᱩ ᱠᱟᱛᱮ ᱟᱯᱮ ᱥᱟᱢᱟᱝ ᱨᱤᱧ ᱥᱮᱴᱮᱨ ᱠᱟᱱᱟ᱾ ᱛᱚ ᱱᱚᱜᱼᱚᱭ ᱱᱚᱰᱮ ᱢᱤᱫᱴᱮᱱ ᱵᱟᱹᱴᱤ ᱨᱮ ᱨᱟᱹᱥᱩᱱ ᱩᱨ ᱠᱟᱛᱮ ᱤᱧ ᱫᱚᱦᱚ ᱟᱠᱟᱫᱼᱟ, ᱟᱨ ᱱᱚᱣᱟ ᱫᱚ ᱢᱤᱰᱤᱭᱟᱢ ᱥᱟᱭᱤᱡᱽ ᱨᱟᱹᱥᱩᱱ ᱠᱟᱱᱟ᱾ ᱛᱚ ᱱᱚᱜᱼᱚᱭ ᱱᱚᱰᱮ 250 ᱞᱮᱠᱟ ᱨᱟᱹᱥᱩᱱ ᱦᱩᱭᱩᱜᱼᱟ᱾ ᱛᱚ ᱱᱚᱣᱟ ᱨᱮᱱᱟᱜ ᱟᱪᱟᱨ ᱜᱤᱧ ᱵᱮᱱᱟᱣᱟ, ᱪᱮᱫᱟᱜ ᱥᱮ ᱱᱚᱣᱟ ᱵᱚᱨᱥᱟ ᱴᱟᱭᱤᱢ ᱨᱮ ᱨᱟᱹᱥᱩᱱ ᱟᱪᱟᱨ ᱛᱟᱦᱮᱱ ᱠᱷᱟᱡ ᱟᱹᱰᱤ ᱜᱮ ᱱᱟᱯᱟᱭ ᱥᱤᱵᱤᱞᱟ᱾ ᱛᱚ ᱚᱱᱟᱜᱤᱧ ᱵᱮᱱᱟᱣᱟ᱾ ᱱᱚᱜᱼᱚᱭ ᱱᱚᱰᱮ ᱢᱮᱱᱟᱜᱼᱟ ᱟᱡᱽᱣᱟᱭᱤᱱ, ᱱᱚᱰᱮ ᱢᱮᱱᱟᱜᱼᱟ ᱦᱮᱸᱫᱮ ᱛᱩᱲᱤ, ᱟᱨ ᱚᱱᱟ ᱥᱟᱶᱛᱮ ᱠᱤᱪᱷᱩ ᱢᱤᱛᱷᱤ ᱢᱮᱱᱟᱜᱼᱟ ᱟᱨ ᱠᱤᱪᱷᱩ ᱢᱟᱹᱣᱨᱤ᱾ ᱱᱚᱰᱮ ᱢᱮᱱᱟᱜᱼᱟ ᱠᱟᱞᱳ ᱡᱤᱨᱟ, ᱱᱚᱜᱼᱚᱭ ᱱᱚᱰᱮ ᱠᱟᱥᱢᱤᱨᱤ ᱜᱩᱸᱰᱟᱹ ᱢᱟᱹᱨᱤᱪ, ᱛᱚ ᱱᱚᱣᱟ ᱫᱚ ᱟᱨᱟᱜᱚᱜ ᱞᱟᱹᱜᱤᱫ ᱛᱮ᱾ ᱱᱚᱰᱮ ᱵᱤᱴ ᱞᱚᱵᱚᱱ, ᱟᱨ ᱱᱚᱰᱮ ᱢᱮᱱᱟᱜᱼᱟ ᱱᱚᱜᱼᱚᱭ ᱥᱟᱥᱟᱝ ᱛᱩᱲᱤ, ᱡᱤᱨᱟᱹ ᱢᱚᱥᱞᱟ, ᱟᱨ ᱱᱚᱰᱮ ᱱᱚᱜᱼᱚᱭ ᱦᱤᱝ ᱤᱧ ᱟᱹᱜᱩ ᱟᱠᱟᱫᱼᱟ᱾ ᱛᱚ ᱱᱚᱣᱟ ᱫᱚ ᱢᱟᱯ ᱦᱤᱥᱟᱹᱵ ᱛᱤᱧ ᱞᱟᱜᱟᱣᱟ᱾ ᱟᱨ ᱱᱚᱜᱼᱚᱭ ᱱᱚᱰᱮ ᱱᱚᱣᱟ ᱫᱚ ᱫᱷᱟᱹᱱᱤᱭᱟᱹ, ᱜᱚᱴᱟ ᱫᱷᱟᱹᱱᱤᱭᱟᱹ᱾ ᱛᱚ ᱱᱚᱣᱟ ᱠᱚ ᱩᱯᱚᱠᱚᱨᱚᱱ ᱛᱮᱜᱮ ᱛᱮᱦᱮᱧᱟᱜ ᱨᱟᱹᱥᱩᱱ ᱟᱪᱟᱨᱤᱧ ᱵᱮᱱᱟᱣᱟ᱾ ᱛᱚ ᱱᱚᱰᱮ ᱞᱩᱭᱦᱟᱹᱧ ᱪᱚᱸᱫᱟ ᱟᱠᱟᱫᱟ ᱟᱨ ᱢᱚᱬᱮ ᱜᱚᱴᱮᱡ ᱞᱮᱠᱟ ᱨᱚᱦᱚᱲ ᱢᱟᱹᱨᱤᱪ ᱤᱧ ᱞᱟᱜᱟᱣᱟᱜ ᱠᱟᱱᱟ, ᱪᱮᱫᱟᱜ ᱥᱮ ᱮᱠᱴᱩ ᱡᱷᱟᱞ ᱧᱚᱜ ᱵᱟᱝᱠᱷᱟᱡ ᱵᱟᱝ ᱦᱩᱭᱩᱜᱼᱟ᱾ ᱛᱚ ᱱᱚᱣᱟ ᱦᱟᱞᱠᱟ ᱮᱠᱴᱩᱧ ᱵᱷᱟᱡᱟ ᱧᱚᱜᱟ᱾ ᱟᱨ ᱱᱚᱰᱮ ᱜᱚᱴᱟ ᱫᱷᱟᱹᱱᱤᱭᱟᱹ᱾ ᱛᱚ ᱱᱚᱣᱟ ᱫᱚ ᱮᱠᱫᱚᱢ ᱦᱟᱞᱠᱟ ᱟᱸᱪ ᱨᱤᱧ ᱵᱷᱟᱡᱟᱭᱟ᱾ ᱛᱚ ᱟᱹᱰᱤ ᱟᱸᱴ ᱫᱚ ᱵᱟᱝ ᱵᱷᱟᱡᱟᱭ ᱦᱩᱭᱩᱜᱼᱟ, ᱟᱨ ᱠᱷᱟᱡ ᱦᱟᱲᱦᱟᱫ ᱜᱮ ᱟᱹᱭᱠᱟᱹᱜᱼᱟ᱾ ᱛᱚ ᱱᱚᱰᱮ ᱛᱤᱱᱟᱹᱜ ᱜᱟᱱ ᱢᱚᱥᱞᱟᱧ ᱩᱫᱩᱜ ᱟᱫ ᱯᱮ ᱛᱟᱦᱮᱱᱟ, ᱚᱱᱟ ᱠᱚᱜᱮ ᱛᱷᱚᱲᱟ ᱛᱷᱚᱲᱟᱧ ᱞᱟᱜᱟᱣ ᱮᱫᱟ ᱟᱨ ᱢᱤᱫ ᱵᱟᱨ ᱫᱷᱚᱢ ᱪᱷᱤᱢᱱᱤ ᱛᱤᱧ ᱜᱷᱟᱱᱴᱟ ᱟᱹᱪᱩᱨᱟᱜ ᱠᱟᱱᱟ᱾ ᱛᱚ ᱱᱚᱣᱟ ᱫᱚ ᱢᱤᱠᱥᱤ ᱨᱤᱧ ᱜᱩᱸᱰᱟᱹᱭᱟ᱾ ᱛᱚ ᱱᱚᱜᱼᱚᱭ ᱱᱚᱰᱮ ᱵᱷᱟᱡᱟ ᱦᱩᱭ ᱦᱮᱡ ᱠᱟᱱᱟ᱾ ᱛᱚ ᱟᱹᱰᱤ ᱟᱸᱴ ᱫᱚ ᱵᱟᱹᱧ ᱵᱷᱟᱡᱟ ᱟᱨᱟᱜᱟ ᱱᱚᱜᱼᱚᱭ᱾ ᱛᱚ ᱱᱚᱰᱮ ᱞᱩᱭᱦᱟᱹ ᱞᱚᱞᱚ ᱟᱠᱟᱱᱟ ᱟᱨ ᱱᱚᱰᱮ ᱥᱩᱱᱩᱢᱤᱧ ᱫᱩᱞᱟᱜ ᱠᱟᱱᱟ᱾ ᱛᱚ ᱟᱪᱟᱨ ᱫᱚ ᱥᱚᱵ ᱥᱚᱢᱚᱭ ᱡᱚᱢ ᱥᱩᱱᱩᱢ ᱛᱮᱜᱤᱧ ᱵᱮᱱᱟᱣᱟ᱾ ᱟᱨ ᱱᱚᱜᱼᱚᱭ ᱱᱚᱰᱮ ᱨᱟᱹᱥᱩᱱ ᱫᱚᱦᱚ ᱟᱠᱟᱫ ᱛᱟᱦᱮᱱᱟ ᱩᱨ ᱠᱟᱛᱮ, ᱚᱱᱟ ᱱᱚᱰᱮᱧ ᱞᱟᱜᱟᱣ ᱮᱫᱟ᱾ ᱟᱨ ᱱᱚᱜᱼᱚᱭ ᱱᱚᱰᱮ ᱢᱤᱠᱥᱤ ᱨᱤᱧ ᱜᱩᱸᱰᱟᱹ ᱟᱠᱟᱫᱟ᱾ ᱧᱮᱞᱮᱫ ᱠᱟᱱ ᱜᱮᱭᱟ ᱯᱮ ᱪᱮᱫ ᱞᱮᱠᱟ ᱫᱟᱱᱟ ᱫᱟᱱᱟ ᱦᱩᱭ ᱠᱟᱱᱟ᱾ ᱛᱚ ᱟᱪᱟᱨ ᱨᱮᱱᱟᱜ ᱢᱚᱥᱞᱟ ᱫᱚ ᱥᱚᱵ ᱥᱚᱢᱚᱭ ᱜᱮ ᱫᱟᱱᱟ ᱫᱟᱱᱟᱧ ᱵᱮᱱᱟᱣ ᱜᱮᱭᱟ, ᱟᱨ ᱫᱟᱱᱟ ᱫᱟᱱᱟ ᱜᱮ ᱛᱟᱦᱮᱱ ᱠᱷᱟᱡ ᱢᱚᱡᱽ ᱟᱹᱭᱠᱟᱹᱜᱼᱟ᱾ ᱛᱚ ᱱᱚᱰᱮ ᱨᱟᱹᱥᱩᱱ ᱡᱚᱠᱷᱚᱱᱤᱧ ᱥᱩᱱᱩᱢ ᱨᱤᱧ ᱮᱢ ᱠᱟᱜᱼᱟ, ᱢᱤᱫ ᱵᱟᱨ ᱪᱚᱠᱞᱟᱜ ᱧᱟᱢᱚᱜ ᱠᱟᱱᱟ, ᱛᱚ ᱚᱱᱟᱜᱮ ᱱᱚᱜᱼᱚᱭ ᱦᱟᱞᱟᱝ ᱚᱪᱚᱜᱮᱫ ᱠᱟᱱᱟ᱾ ᱛᱚ ᱱᱚᱰᱮ ᱱᱤᱛᱚᱜ ᱠᱟᱞᱳ ᱡᱤᱨᱟᱹᱧ ᱞᱟᱜᱟᱣ ᱠᱟᱜᱼᱟ ᱪᱮᱛᱟᱱ ᱠᱷᱚᱡ ᱜᱮ᱾ ᱛᱚ ᱪᱮᱛᱟᱱ ᱠᱷᱚᱡ ᱜᱮ ᱱᱚᱰᱮ ᱟᱡᱽᱣᱟᱭᱤᱱᱤᱧ ᱞᱟᱜᱟᱣᱟᱜ ᱠᱟᱱᱟ᱾ ᱛᱚ ᱚᱱᱟ ᱠᱤᱱ ᱫᱚ ᱵᱟᱹᱧ ᱵᱷᱟᱡᱟ ᱢᱮᱥᱟᱞ ᱞᱮᱫᱟ᱾ ᱟᱨ ᱥᱟᱥᱟᱝ ᱤᱧ ᱞᱟᱜᱟᱣ ᱟᱫᱟ ᱦᱟᱯ ᱪᱟᱢᱚᱪ᱾ ᱱᱚᱰᱮ ᱠᱟᱥᱢᱤᱨᱤ ᱜᱩᱸᱰᱟᱹ ᱢᱟᱹᱨᱤᱪ ᱤᱧ ᱞᱟᱜᱟᱣᱟᱜ ᱠᱟᱱᱟ᱾ ᱟᱨ ᱱᱚᱜᱼᱚᱭ ᱛᱤᱱᱟᱹᱜ ᱱᱟᱯᱟᱭ ᱠᱟᱞᱟᱨ ᱦᱩᱭ ᱠᱟᱱᱟ᱾ ᱛᱚ 10 ᱢᱤᱱᱤᱴ ᱞᱮᱠᱟ ᱦᱟᱞᱠᱟ ᱟᱸᱪ ᱨᱮᱧ ᱵᱷᱟᱡᱟᱣ ᱠᱟᱫᱟ᱾ ᱛᱚ ᱱᱤᱛᱚᱜ ᱱᱚᱜᱼᱚᱭ ᱱᱚᱰᱮ ᱦᱟᱯ ᱴᱷᱤᱯᱤ ᱞᱮᱠᱟ ᱦᱤᱝ ᱤᱧ ᱞᱟᱜᱟᱣ ᱠᱟᱫᱟ᱾ ᱟᱨ ᱱᱚᱜᱼᱚᱭ ᱨᱟᱲᱮᱡ ᱟᱠᱟᱱᱟ᱾ ᱛᱚ ᱩᱱ ᱥᱚᱢᱚᱭ ᱱᱚᱰᱮ ᱜᱩᱸᱰᱟᱹ ᱢᱚᱥᱞᱟ ᱡᱮᱴᱟᱧ ᱵᱮᱱᱟᱣ ᱟᱠᱟᱫ ᱛᱟᱦᱮᱱᱟ, ᱚᱱᱟ ᱱᱚᱜᱼᱚᱭ ᱤᱧ ᱞᱟᱜᱟᱣᱟᱜ ᱠᱟᱱᱟ᱾ ᱛᱚ ᱟᱹᱰᱤ ᱱᱟᱯᱟᱭ ᱠᱟᱞᱟᱨ ᱧᱮᱞᱚᱜ ᱠᱟᱱᱟ᱾ ᱛᱚ ᱱᱚᱰᱮ ᱵᱩᱞᱩᱝ ᱤᱧ ᱞᱟᱜᱟᱣᱟᱜ ᱠᱟᱱᱟ᱾ ᱛᱚ ᱱᱚᱰᱮ ᱵᱩᱞᱩᱝ ᱵᱟᱱᱟᱨ ᱜᱤᱧ ᱞᱟᱜᱟᱣ ᱮᱫᱟ, ᱯᱩᱸᱰ ᱵᱩᱞᱩᱝ ᱟᱨ ᱵᱤᱴ ᱵᱩᱞᱩᱝ ᱡᱮᱴᱟ, ᱛᱚ ᱚᱱᱟ ᱦᱚᱸ ᱱᱚᱜᱼᱚᱭ ᱱᱚᱰᱮᱧ ᱞᱟᱜᱟᱣ ᱥᱟᱹᱛ᱾ ᱛᱚ ᱱᱚᱰᱮ ᱱᱚᱜᱼᱚᱭ ᱢᱩᱪᱟᱹᱫ ᱨᱮ ᱵᱷᱮᱱᱤᱜᱟᱨ ᱤᱧ ᱞᱟᱜᱟᱣᱟᱜ ᱠᱟᱱᱟ᱾ ᱟᱨ ᱵᱷᱮᱱᱤᱜᱟᱨ ᱞᱟᱜᱟᱣᱟᱜ ᱠᱷᱟᱡ ᱫᱚ ᱟᱪᱟᱨ ᱢᱚᱡᱽ ᱛᱟᱦᱮᱱᱟ 6 ᱢᱟᱥ ᱥᱮ ᱵᱚᱪᱷᱚᱨ ᱫᱤᱱ ᱫᱷᱟᱹᱵᱤᱡ᱾ ᱛᱚ ᱱᱚᱜᱼᱚᱭ ᱱᱚᱰᱮ ᱱᱤᱱᱟᱹᱜ ᱜᱟᱱ ᱟᱪᱟᱨ ᱦᱩᱭ ᱟᱠᱟᱱ ᱛᱤᱧᱟᱹ᱾ ᱛᱚ ᱟᱯᱮ ᱥᱟᱱᱟᱢ ᱠᱚ ᱱᱚᱣᱟ ᱵᱷᱤᱰᱤᱭᱳ ᱪᱮᱫ ᱞᱮᱠᱟ ᱯᱮ ᱧᱮᱞ ᱠᱮᱫᱟ, ᱠᱚᱢᱮᱱᱴ ᱠᱟᱛᱮ ᱯᱮ ᱵᱟᱰᱟᱭ ᱦᱚᱪᱚᱭᱤᱧᱟᱹ᱾ ᱟᱨ ᱢᱚᱡᱽ ᱡᱩᱫᱤ ᱯᱮ ᱟᱹᱭᱠᱟᱹᱣ ᱞᱮᱠᱷᱟᱡ ᱢᱤᱫᱴᱮᱡ ᱞᱟᱭᱤᱠ ᱯᱮ ᱮᱢᱟᱜᱼᱟ᱾ ᱛᱚ ᱢᱟ ᱛᱚᱵᱮ ᱛᱤᱦᱤᱧ ᱫᱚ ᱤᱱᱟᱹᱜ ᱜᱟᱱ ᱜᱮ, ᱥᱟᱢᱟᱝ ᱨᱮ ᱟᱨᱦᱚᱸ ᱵᱷᱤᱰᱤᱭᱳ ᱟᱛᱮᱧ ᱥᱮᱴᱮᱨᱚᱜᱼᱟ᱾